ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱦᱩᱭᱩᱜ ᱠᱟᱱᱟ ᱱᱟᱦᱟᱜ, ᱛᱮᱦᱮᱧ ᱫᱚ 12 ᱯᱷᱮᱵᱽᱨᱩᱣᱟᱨᱤ 2026᱾ ᱟᱨ ᱛᱮᱦᱮᱧ ᱛᱟᱵᱚ ᱱᱟᱦᱟᱜ ᱤᱧ ᱢᱤᱱᱟᱹᱧᱟ, ᱱᱚᱣᱟ ᱫᱚ ᱱᱟᱦᱟᱜ ᱟᱞᱮ ᱯᱚᱦᱲᱟᱜᱩᱲᱟᱹ ᱠᱟᱱᱟ ᱱᱟᱦᱟᱜ, ᱚᱵᱷᱟᱨ ᱵᱨᱤᱡᱽ ᱪᱮᱛᱟᱱ ᱨᱮ ᱢᱤᱱᱟᱹᱧᱟ ᱯᱩᱨᱟᱹ᱾ ᱱᱚᱜᱼᱚ ᱱᱚᱝᱠᱟ ᱛᱟᱵᱚᱱ ᱱᱟᱦᱟᱜ, ᱱᱟᱛᱮ ᱫᱚ ᱩᱲᱤᱥᱥᱟ ᱠᱟᱱᱟ ᱱᱟᱦᱟᱜ, ᱟᱨ ᱱᱚᱛᱮ ᱫᱚ ᱱᱟᱦᱟᱜ ᱴᱟᱴᱟ, ᱟᱨ ᱱᱟᱛᱮ ᱫᱚ ᱱᱟᱦᱟᱜ ᱠᱳᱞᱠᱟᱛᱟ᱾ ᱟᱫᱚ ᱱᱟᱦᱟᱜ ᱱᱚᱰᱮ ᱚᱵᱷᱟᱨ ᱵᱨᱤᱡᱽ ᱪᱮᱛᱟᱱ ᱨᱮ ᱢᱤᱱᱟᱹᱧᱟ᱾ ᱟᱨ ᱦᱚᱞᱟ ᱛᱟᱵᱚᱱ ᱫᱚ ᱱᱟᱦᱟᱜ ᱛᱟᱦᱮᱸ ᱠᱟᱱᱟ 11 ᱯᱷᱮᱵᱽᱨᱩᱣᱟᱨᱤ, ᱢᱟᱱᱮ ᱱᱟᱦᱟᱜ ᱛᱤᱞᱠᱟᱹ ᱵᱟᱵᱟᱣᱟᱜ ᱡᱚᱱᱢᱚ ᱫᱤᱱ᱾ ᱚᱱᱟ ᱠᱷᱟᱹᱛᱤᱨ ᱱᱟᱦᱟᱜ ᱛᱤᱞᱠᱟᱹ ᱵᱟᱵᱟ ᱚᱯᱮᱨᱟ ᱦᱟᱜ ᱯᱨᱳᱜᱨᱟᱢ ᱫᱚ ᱦᱚᱞᱟ ᱫᱚ ᱵᱚᱱᱫ ᱛᱟᱦᱮᱸ ᱠᱟᱱᱟ᱾ ᱟᱨ ᱛᱤᱞᱠᱟᱹ ᱵᱟᱵᱟᱣᱟᱜ ᱡᱚᱱᱢᱚ ᱫᱤᱱ ᱢᱟᱱᱟᱣ ᱦᱩᱭᱱᱟ ᱠᱮᱢᱯ ᱨᱮ᱾ ᱛᱟᱨᱯᱚᱨᱮ ᱦᱚᱞᱟ ᱜᱮ ᱱᱟᱦᱟᱜ ᱟᱞᱮ ᱴᱷᱟᱹᱠᱩᱨ ᱛᱮᱧᱟᱝ ᱛᱟᱹᱠᱤᱱ ᱯᱨᱳᱜᱨᱟᱢ ᱛᱟᱦᱮᱸ ᱠᱟᱱᱟ᱾ ᱚᱱᱟ ᱫᱚ ᱱᱟᱦᱟᱜ ᱩᱯᱚᱨ ᱵᱮᱲᱟ, ᱡᱟᱦᱟᱸ ᱠᱤ ᱥᱟᱨᱚᱥᱠᱳᱱᱟ ᱵᱞᱚᱠ ᱥᱮ ᱱᱟᱦᱟᱜ ᱚᱠᱟ ᱵᱞᱚᱠ ᱯᱟᱲᱟᱜᱼᱟ, ᱚᱱᱟ ᱵᱟᱝᱨᱤᱯᱚᱥᱤ ᱥᱩᱨ ᱨᱮ᱾ ᱟᱨ ᱚᱱᱟ ᱩᱯᱚᱨ ᱵᱮᱲᱟ ᱯᱨᱳᱜᱨᱟᱢ ᱠᱷᱚᱱᱟᱜ ᱱᱟᱦᱟᱜ ᱴᱷᱟᱹᱠᱩᱨ ᱛᱮᱧᱟᱝ ᱛᱟᱹᱠᱤᱱ ᱫᱚ ᱱᱟᱦᱟᱜ ᱚᱨᱜᱟᱱ ᱥᱟᱨᱟᱣ ᱠᱤᱱ ᱪᱟᱞᱟᱣ ᱮᱱᱟ᱾ ᱟᱫᱚ ᱛᱟᱵᱚᱱ ᱡᱟᱛᱨᱟ ᱫᱚ ᱱᱟᱦᱟᱜ ᱪᱟᱵᱟ ᱟᱠᱟᱱᱟ᱾ ᱟᱫᱚ ᱱᱤᱛᱚᱜ ᱫᱚ ᱱᱟᱦᱟᱜ ᱱᱩᱜᱼᱩ ᱱᱩᱠᱤᱱ ᱵᱟᱨᱭᱟ ᱟᱞᱮᱨᱮᱱ ᱵᱟᱭᱟᱨ ᱟᱹᱰᱤ ᱢᱚᱡᱽ ᱨᱚ᱾ ᱯᱩᱨᱟᱹ ᱥᱟᱫᱚᱢ ᱨᱮᱠᱤᱱ ᱫᱮᱡᱚᱜ ᱠᱟᱱᱟ ᱟᱨ ᱪᱮᱫ ᱠᱚ ᱱᱟᱦᱟᱜ ᱠᱤᱱ ᱞᱟᱫᱮᱭᱮᱫ ᱛᱟᱹᱠᱤᱱᱟ᱾ ᱠᱮᱢᱯ ᱢᱟᱲᱟᱝ ᱦᱟᱛᱟᱲᱚᱜ ᱠᱟᱱᱟ, ᱫᱩ ᱢᱟᱲᱟᱝᱚᱜ ᱯᱮ ᱛᱚᱵᱮ᱾ ᱡᱟᱱᱟᱢ ᱢᱟᱦᱟ ᱢᱟ ᱡᱳᱨᱥᱳᱨ ᱵᱚᱱ ᱚᱨᱜᱟᱱ ᱥᱟᱰᱮ ᱦᱚᱪᱚ ᱞᱮᱱᱟ ᱜᱮ᱾ ᱚᱱᱟ ᱢᱟ ᱧᱮᱞ ᱢᱮ ᱪᱮᱫ ᱞᱮᱠᱟ ᱤᱭᱟᱹ, ᱚᱱᱟ ᱵᱚᱰᱟᱨ ᱨᱮ ᱡᱩᱫᱽᱫᱷᱚ ᱞᱮᱠᱟ ᱠᱤᱱ ᱡᱩᱫᱽᱫᱷᱚ ᱞᱮᱠᱟ ᱠᱤᱱ ᱧᱮᱞ ᱮᱱᱟ, ᱮᱠᱫᱚᱢ ᱵᱟᱱᱫᱩᱠ ᱯᱩᱨᱟᱹ AK-47᱾ ᱚᱱᱟ ᱵᱮᱯᱟᱨ ᱫᱚ ᱦᱩᱭᱩᱜ ᱠᱟᱱᱟ ᱱᱟᱦᱟᱜ, ᱢᱟᱱᱮ ᱚᱨᱜᱟᱱ ᱛᱟᱞᱮ ᱱᱟᱦᱟᱜ ᱱᱟᱥᱮᱱᱟᱜ ᱯᱨᱚᱵᱞᱮᱢ ᱧᱚᱜ ᱠᱟᱱᱟ, ᱱᱟᱥᱮᱱᱟᱜ ᱜᱮ, ᱚᱱᱟ ᱫᱚ ᱢᱟᱭᱱᱚᱨ ᱯᱨᱚᱵᱞᱮᱢ, ᱦᱮᱸ ᱪᱮ᱾ ᱟᱫᱚ ᱱᱚᱜᱼᱚ ᱱᱚᱝᱠᱟ ᱱᱟᱦᱟᱜ ᱵᱟᱭᱤᱠ ᱛᱮᱠᱤᱱ ᱪᱟᱞᱟᱜ ᱠᱟᱱᱟ ᱛᱮᱧᱟᱝ ᱛᱟᱹᱠᱤᱱ ᱟᱨ ᱵᱟᱵᱞᱩ ᱟᱨ ᱠᱚᱢᱯᱳᱡᱟᱨ ᱮᱢ ᱤᱫᱤ ᱛᱚᱨᱟᱭᱮᱫ ᱫᱚ ᱢᱮᱱᱛᱮ? ᱦᱳᱭ᱾ ᱟᱫᱚ ᱩᱠᱩᱨᱤᱡ? ᱱᱚᱜᱼᱚᱭ ᱫᱚ᱾ ᱚᱦᱚ, ᱥᱟᱢᱟᱝ ᱨᱮᱢ ᱜᱚᱜ ᱟᱠᱟᱫᱟ᱾ ᱱᱚᱰᱮ ᱫᱚ ᱱᱟᱦᱟᱜ ᱢᱮᱱᱟᱜ ᱛᱟᱞᱮᱭᱟ ᱱᱟᱦᱟᱜ SPD X, SPD S ᱠᱟᱱᱟ ᱱᱟᱦᱟᱜ ᱱᱚᱣᱟ ᱫᱚ᱾ ᱟᱨ ᱱᱚᱣᱟ ᱫᱚ ᱱᱟᱦᱟᱜ ᱠᱤᱵᱳᱨᱰ ᱠᱟᱱᱟ ᱱᱟᱦᱟᱜ, ᱱᱚᱣᱟ ᱫᱚ N364, ᱟᱨ ᱱᱚᱣᱟ ᱫᱚ ᱱᱟᱦᱟᱜ 30, ᱦᱮᱸ ᱪᱮ᱾ ᱟᱨ ᱱᱚᱣᱟ ᱠᱚ ᱛᱟᱵᱚᱱ ᱱᱟᱦᱟᱜ ᱤᱫᱤᱭᱮᱫᱼᱟ ᱠᱤᱱ᱾ ᱟᱫᱚ ᱜᱟᱯᱟ ᱠᱷᱚᱱᱟᱜ ᱱᱟᱦᱟᱜ ᱯᱩᱨᱟᱹ ᱟᱨᱦᱚᱸ ᱠᱚᱱᱴᱤᱱᱤᱭᱩ ᱜᱮ ᱢᱮᱱᱟᱜᱼᱟ ᱥᱮ? ᱛᱮᱦᱮᱧ ᱫᱚ ᱱᱟᱦᱟᱜ ᱱᱚᱝᱠᱟ ᱯᱨᱚᱵᱞᱮᱢ ᱞᱮᱱ ᱛᱟᱵᱚᱱᱟ, ᱢᱟᱱᱮ ᱢᱤᱫᱴᱟᱝ ᱨᱤᱰ ᱨᱮ ᱵᱟᱨᱭᱟ ᱥᱟᱰᱮ ᱠᱟᱱᱟ᱾ ᱢᱟᱱᱮ ᱚᱱᱠᱟ ᱯᱨᱚᱵᱞᱮᱢ ᱮᱱᱟ᱾ ᱟᱨ ᱱᱚᱣᱟ N364 ᱫᱚ ᱚᱱᱟ ᱫᱟᱜ ᱡᱚᱨᱚᱜ ᱛᱟᱦᱮᱸᱫ, ᱚᱱᱟ ᱢᱤᱫᱴᱟᱝ ᱨᱤᱰ ᱵᱟᱭ ᱥᱟᱰᱮ ᱠᱟᱱᱟ᱾ ᱢᱟᱱᱮ ᱛᱚ ᱱᱚᱣᱟ ᱦᱚᱸ ᱱᱟᱜ ᱣᱟᱥ ᱛᱟᱨᱟ ᱦᱚᱪᱚ ᱦᱩᱭᱩᱜᱼᱟ ᱟᱨ ᱵᱚᱴᱚᱢ ᱱᱟᱜ ᱵᱚᱫᱚᱞ ᱛᱟᱨᱟ ᱦᱚᱪᱚ ᱦᱩᱭᱩᱜᱼᱟ᱾ ᱟᱨ ᱯᱮᱰᱮᱞ ᱠᱚ ᱱᱟᱦᱟᱜ ᱠᱤᱨᱤᱧ ᱛᱚᱨᱟ ᱦᱩᱭᱩᱜᱼᱟ᱾ ᱚᱱᱟ ᱠᱚ ᱟᱹᱰᱤᱜᱟᱱ ᱠᱟᱹᱢᱤ ᱢᱮᱱᱟᱜᱼᱟ᱾ ᱟᱫᱚ ᱢᱟᱱᱮ ᱣᱟᱭᱯᱷᱟᱭ ᱤᱢᱟᱹᱧ ᱢᱮᱥᱮ, ᱵᱟᱹᱧ ᱵᱷᱮᱡᱟ ᱫᱟᱲᱮᱭᱟᱜ ᱠᱷᱟᱱ᱾ ᱵᱚᱨᱚ ᱵᱚᱨᱚ ᱛᱮ ᱯᱨᱳᱜᱨᱟᱢ ᱦᱩᱭᱩᱜ ᱠᱟᱱᱟ ᱪᱮ, ᱢᱟᱱᱮ ᱱᱚᱜᱼᱚᱭ ᱵᱟᱨᱭᱟ ᱯᱨᱳᱜᱨᱟᱢ ᱱᱟᱦᱟᱜ ᱚᱱᱠᱟ ᱛᱮᱜᱮᱞᱤᱧ ᱯᱨᱳᱜᱨᱟᱢ ᱠᱮᱜᱼᱟ᱾ ᱢᱟᱱᱮ ᱢᱤᱫ ᱫᱷᱟᱣ ᱯᱨᱚᱵᱞᱮᱢ ᱮᱦᱚᱵ ᱞᱮᱱᱠᱷᱟᱱ ᱢᱟᱱᱮ ᱱᱚᱣᱟ ᱵᱟᱢ ᱠᱟᱹᱢᱤᱭᱟᱜ ᱠᱷᱟᱱ ᱵᱟᱝ ᱜᱟᱱᱚᱜᱼᱟ᱾ ᱦᱮᱸ᱾ ᱮᱢᱟᱱ ᱡᱤᱱᱤᱥ ᱠᱟᱱᱟ ᱪᱮ, ᱚᱠᱟ ᱦᱤᱞᱳᱜ ᱟᱨ ᱟᱞᱮ ᱠᱚᱱᱴᱤᱱᱤᱭᱩ ᱢᱟᱱᱮ ᱛᱮᱦᱮᱧ ᱜᱮ ᱱᱟᱦᱟᱜ ᱢᱟᱱᱮ ᱛᱤᱞᱠᱟᱹ ᱵᱟᱵᱟᱣᱟᱜ ᱡᱟᱱᱟᱢ ᱫᱤᱱ ᱤᱫᱤ ᱠᱟᱛᱮ ᱱᱟᱦᱟᱜ ᱛᱮᱦᱮᱧ ᱜᱮᱥ ᱢᱮᱱᱟᱜ ᱛᱮ ᱱᱟᱦᱟᱜ ᱟᱹᱞᱤᱧ ᱛᱮᱦᱮᱧ ᱞᱤᱧ ᱯᱷᱟᱸᱠᱟ ᱟᱠᱟᱱᱟ᱾ ᱢᱟᱱᱮ ᱩᱢᱫᱷᱤ ᱠᱟᱛᱮ ᱨᱮᱦᱚᱸ ᱞᱤᱧ ᱪᱟᱞᱟᱜ ᱠᱟᱱᱟ, ᱱᱤᱛᱚᱜ ᱞᱤᱧ ᱯᱨᱳᱜᱨᱟᱢ ᱠᱮᱜᱼᱟ ᱟᱨ ᱞᱤᱧ ᱪᱟᱞᱟᱜ ᱠᱟᱱᱟ ᱱᱟᱦᱟᱜ᱾ ᱠᱤᱱᱛᱩ ᱜᱟᱯᱟ ᱠᱷᱚᱱ ᱫᱚ ᱱᱟᱦᱟᱜ ᱢᱟᱱᱮ ᱯᱩᱨᱟᱹ ᱠᱚᱱᱴᱤᱱᱤᱭᱩ ᱯᱨᱳᱜᱨᱟᱢ ᱜᱮ ᱢᱮᱱᱟᱜ ᱛᱟᱞᱮᱭᱟ᱾ ᱮᱱᱠᱷᱟᱱ ᱟᱨ ᱥᱟᱢᱟᱱ ᱡᱩᱫᱤ ᱵᱟᱹᱞᱤᱧ ᱡᱩᱛᱨᱟᱹᱣᱟ, ᱮᱱᱠᱷᱟᱱ ᱦᱟᱸᱜ ᱰᱤᱞᱮ ᱦᱚᱨᱮᱭᱟᱱᱚᱜᱼᱟ᱾ ᱴᱷᱤᱠ ᱜᱮᱭᱟ, ᱟᱨ ᱴᱟᱭᱤᱢ ᱵᱟᱭ ᱧᱟᱢᱚᱜᱼᱟ᱾ ᱚᱱᱟ ᱠᱷᱟᱹᱛᱤᱨ ᱛᱮ ᱦᱟᱸᱜ ᱛᱮᱦᱮᱧ ᱫᱚ ᱢᱟᱱᱮ ᱯᱩᱨᱟᱹ ᱞᱤᱧ ᱩᱢᱫᱷᱤ ᱟᱠᱟᱱ ᱨᱮᱦᱚᱸ ᱞᱤᱧ ᱪᱟᱞᱟᱜ ᱠᱟᱱ ᱜᱮᱭᱟ ᱱᱟᱦᱟᱜ᱾ ᱦᱳᱭ ᱥᱟᱨ, ᱦᱳᱭ ᱥᱟᱨ᱾ ᱦᱳᱭ, ᱟᱨ ᱱᱚᱜᱼᱚᱭ ᱱᱟᱦᱟᱜ ᱞᱤᱧ ᱚᱰᱚᱠ ᱩᱛᱟᱹᱨ ᱟᱠᱟᱱᱟ᱾ ᱟᱨ ᱤᱧ ᱛᱟᱵᱚ ᱫᱚ ᱱᱟᱦᱟᱜ ᱦᱚᱞᱟ ᱦᱮᱡ ᱟᱠᱟᱱᱟᱹᱧ, ᱟᱨ ᱦᱮᱡ ᱠᱟᱛᱮ ᱱᱟᱦᱟᱜ ᱛᱮᱦᱮᱧ ᱫᱚ ᱱᱟᱦᱟᱜ 12 ᱠᱟᱱᱟ ᱱᱟᱦᱟᱜ, ᱟᱨ ᱛᱮᱦᱮᱧ ᱛᱟᱵᱚᱱ ᱱᱟᱦᱟᱜ ᱤᱧ ᱦᱮᱡ ᱟᱠᱟᱱᱟᱹᱧ ᱱᱟᱦᱟᱜ, ᱚᱱᱟ ᱜᱟᱹᱰᱤ ᱱᱟᱦᱟᱜ ᱤᱧ ᱟᱹᱜᱩ ᱟᱠᱟᱫ ᱛᱟᱵᱚᱱᱟ, ᱦᱮᱸ ᱪᱮ᱾ ᱟᱫᱚ ᱱᱤᱛᱚᱜ ᱱᱟᱦᱟᱜ ᱥᱳᱨᱩᱢ ᱤᱧ ᱪᱟᱞᱟᱜ ᱠᱟᱱᱟ ᱱᱟᱦᱟᱜ, ᱥᱳᱨᱩᱢ ᱤᱧ ᱪᱟᱞᱟᱜ ᱠᱟᱱᱟ ᱱᱟᱦᱟᱜ, ᱥᱟᱨᱵᱷᱤᱥᱤᱝ ᱵᱟᱹᱠᱤ ᱢᱮᱱᱟᱜᱼᱟ, ᱢᱟᱱᱮ ᱛᱷᱟᱨᱰ ᱥᱟᱨᱵᱷᱤᱥᱤᱝ ᱱᱟᱦᱟᱜ ᱱᱚᱣᱟ ᱫᱚ ᱱᱟᱦᱟᱜ ᱦᱩᱭᱩᱜᱼᱟ᱾ ᱟᱫᱚ ᱚᱱᱟ ᱚᱠᱛᱚ ᱦᱤᱥᱟᱹᱵ ᱛᱮᱠᱷᱟᱱ ᱫᱚ ᱱᱟᱦᱟᱜ ᱮᱯᱨᱤᱞ ᱨᱮ ᱦᱩᱱᱟᱹᱝ ᱦᱩᱭ ᱠᱚᱜᱼᱟ ᱥᱟᱨᱵᱷᱤᱥᱤᱝ, ᱟᱫᱚ ᱠᱤᱞᱳᱢᱤᱴᱟᱨ ᱦᱤᱥᱟᱹᱵ ᱛᱮᱫᱚ ᱱᱟᱦᱟᱜ ᱟᱵᱚ ᱫᱚᱵᱚᱱ ᱥᱮᱴᱮᱨ ᱟᱠᱟᱫᱼᱟ ᱱᱟᱦᱟᱜ, 11,500 ᱵᱚᱱ ᱯᱟᱨᱚᱢ ᱟᱠᱟᱫᱼᱟ᱾ ᱟᱫᱚ ᱚᱱᱟ ᱠᱷᱟᱹᱛᱤᱨ ᱱᱟᱦᱟᱜ ᱥᱟᱨᱵᱷᱤᱥᱤᱝ ᱦᱩᱭᱩᱜᱼᱟ᱾ ᱟᱨ ᱥᱟᱨᱵᱷᱤᱥᱤᱝ ᱫᱚ ᱱᱟᱦᱟᱜ ᱡᱟᱹᱥᱛᱤ ᱫᱚ ᱱᱟᱦᱟᱜ ᱵᱟᱭ ᱦᱩᱭᱩᱜᱼᱟ, ᱠᱷᱟᱹᱞᱤ ᱢᱳᱵᱤᱞ ᱛᱮ ᱱᱟᱦᱟᱜ ᱪᱮᱧᱡᱚᱜᱼᱟ, ᱦᱮᱸ ᱪᱮ᱾ ᱟᱫᱚ ᱜᱟᱹᱰᱤ ᱨᱮᱱᱟᱜ ᱢᱳᱵᱤᱞ ᱪᱮᱧᱡᱽ ᱱᱟᱦᱟᱜ ᱵᱚᱱ ᱟᱹᱜᱩ ᱟᱠᱟᱫᱼᱟ, ᱦᱮᱸ ᱪᱮ᱾ ᱴᱷᱤᱠ ᱜᱮᱭᱟ ᱛᱟᱵᱚᱱ, ᱟᱨ ᱱᱚᱣᱟ ᱱᱟᱦᱟᱜ ᱢᱳᱵᱤᱞ ᱪᱮᱧᱡᱽ ᱵᱟᱲᱟ ᱠᱟᱛᱮ ᱱᱟᱦᱟᱜ ᱨᱩᱣᱟᱹᱲ ᱦᱩᱭᱩᱜᱼᱟ᱾ ᱢᱟᱲᱟᱝ ᱥᱳᱨᱩᱢ ᱵᱚᱱ ᱥᱮᱴᱮᱨ ᱞᱮᱱ ᱜᱮ᱾ ᱟᱨ ᱛᱟᱵᱚᱱ ᱱᱟᱦᱟᱜ ᱱᱚᱜᱼᱚᱭ ᱵᱟᱭᱤᱠ ᱛᱟᱵᱚᱱ ᱥᱳᱨᱩᱢ ᱨᱮ, ᱱᱚᱰᱮ ᱥᱟᱨᱵᱷᱤᱥᱤᱝ ᱥᱮᱱᱴᱟᱨ ᱨᱮ ᱱᱟᱦᱟᱜ ᱵᱚᱱ ᱥᱮᱴᱮᱨ ᱠᱮᱜᱼᱟ᱾ ᱟᱨ ᱱᱚᱰᱮ ᱱᱟᱦᱟᱜ ᱢᱳᱵᱤᱞᱮ ᱪᱮᱧᱡᱽ ᱠᱮᱜᱼᱟ, ᱟᱨ ᱢᱳᱵᱤᱞ ᱯᱷᱤᱞᱴᱟᱨ ᱢᱤᱫᱴᱟᱝ ᱮ ᱪᱮᱧᱡᱽ ᱠᱮᱜᱼᱟ, ᱟᱨ ᱢᱳᱵᱤᱞᱮ ᱪᱮᱧᱡᱽ ᱠᱮᱜᱼᱟ᱾ ᱟᱨ ᱱᱚᱣᱟ ᱫᱚ ᱱᱟᱦᱟᱜ ᱛᱷᱟᱨᱰ ᱥᱟᱨᱵᱷᱤᱥ ᱠᱟᱱ ᱛᱟᱵᱚᱱᱟ ᱱᱟᱦᱟᱜ ᱱᱚᱣᱟ ᱫᱚ᱾ ᱟᱫᱚ ᱠᱚᱢᱯᱞᱤᱴ ᱮᱱ ᱛᱟᱵᱚᱱᱟ᱾ ᱟᱫᱚ ᱱᱤᱛᱚᱜ ᱫᱚ ᱱᱟᱦᱟᱜ ᱵᱚᱱ ᱩᱰᱩᱠᱚᱜ ᱞᱟᱹᱜᱤᱫ᱾ ᱟᱨ ᱛᱟᱵᱚᱱ ᱚᱱᱮ ᱚᱱᱠᱟ ᱱᱟᱦᱟᱜ ᱜᱟᱹᱰᱤ ᱨᱮᱱᱟᱜ, ᱵᱟᱭᱤᱠ ᱨᱮᱱᱟᱜ ᱢᱳᱵᱤᱞ ᱠᱚ ᱪᱮᱧᱡᱽ ᱵᱟᱲᱟ ᱠᱟᱛᱮ ᱱᱟᱦᱟᱜ ᱟᱫᱚ ᱯᱨᱳᱜᱨᱟᱢ ᱪᱟᱞᱟᱣ ᱦᱩᱭ ᱞᱮᱱᱟ᱾ ᱟᱨ ᱯᱨᱳᱜᱨᱟᱢ ᱛᱟᱵᱚ ᱦᱩᱭᱱᱟ 12, 13, 14, 15, 16᱾ ᱛᱟᱨᱯᱚᱨᱮ 17 ᱛᱟᱹᱨᱤᱠᱷ ᱫᱚ ᱱᱟᱦᱟᱜ ᱜᱮᱯᱥ ᱛᱟᱦᱮᱸ ᱠᱟᱱᱟ, ᱢᱟᱱᱮ ᱱᱟᱦᱟᱜ ᱦᱚᱞᱟ᱾ ᱟᱫᱚ ᱛᱟᱵᱚᱱ ᱦᱚᱞᱟ ᱱᱟᱦᱟᱜ ᱤᱧ ᱦᱮᱡ ᱟᱠᱟᱱᱟ ᱟᱨᱦᱚᱸ ᱫᱚᱦᱲᱟ ᱚᱲᱟᱜ ᱱᱟᱦᱟᱜ ᱛᱟᱵᱚᱱ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱱᱟᱦᱟᱜ 18 ᱛᱟᱹᱨᱤᱠᱷ, ᱢᱟᱱᱮ 30 ᱫᱤᱱ ᱨᱮᱱᱟᱜ ᱵᱞᱚᱜ ᱤᱧ ᱮᱦᱚᱵ ᱟᱠᱟᱫ ᱛᱟᱵᱚᱱᱟ᱾ ᱟᱨ ᱛᱮᱦᱮᱧ ᱫᱚ ᱱᱟᱦᱟᱜ 18 ᱛᱟᱹᱨᱤᱠᱷ ᱱᱟᱦᱟᱜ, ᱟᱫᱚ ᱛᱮᱦᱮᱧ ᱫᱚ ᱱᱟᱦᱟᱜ ᱵᱚᱱ ᱪᱟᱵᱟᱭᱟ, ᱦᱮᱸ ᱪᱮ᱾ ᱟᱨ ᱱᱚᱜᱼᱚ ᱱᱚᱝᱠᱟ ᱛᱟᱵᱚᱱ ᱱᱟᱦᱟᱜ, ᱢᱟᱱᱮ ᱢᱤᱭᱩᱡᱤᱥᱤᱭᱟᱱ ᱫᱚ ᱟᱹᱰᱤ ᱵᱮᱥᱛᱚ ᱨᱮᱵᱚᱱ ᱛᱟᱦᱮᱱᱟ ᱥᱮ ᱡᱟᱛᱨᱟ ᱨᱮᱫᱚ᱾ ᱟᱨ ᱥᱮᱛᱟᱜ ᱦᱚᱸ ᱱᱟᱦᱟᱜ ᱟᱹᱰᱤ ᱡᱳᱨ ᱡᱟᱹᱯᱤᱫ ᱥᱟᱱᱟᱦᱟ, ᱚᱱᱟ ᱠᱷᱟᱹᱛᱤᱨ ᱵᱷᱤᱰᱤᱭᱳ ᱠᱚ ᱵᱟᱝ ᱮᱰᱤᱴᱤᱝ ᱫᱟᱲᱮ ᱦᱩᱭᱩᱜ ᱠᱟᱱ ᱛᱟᱦᱮᱸᱫ᱾ ᱟᱨ ᱠᱚᱱᱴᱤᱱᱤᱭᱩ ᱯᱨᱳᱜᱨᱟᱢ, ᱢᱟᱱᱮ ᱪᱮᱱ ᱯᱨᱳᱜᱨᱟᱢ ᱨᱮᱫᱚ ᱱᱚᱝᱠᱟ ᱱᱟᱦᱟᱜ ᱵᱞᱚᱜ ᱛᱟᱵᱚᱱ ᱵᱟᱝ ᱦᱮᱡ ᱫᱷᱟᱨᱟᱜ ᱜᱮᱭᱟ ᱱᱟᱦᱟᱜ᱾ ᱟᱫᱚ ᱪᱮᱥᱴᱟᱭᱮᱫᱼᱟ ᱵᱚᱱ ᱟᱹᱜᱩ ᱨᱮᱱᱟᱜ᱾ ᱛᱚ ᱟᱹᱰᱤᱜᱟᱱ ᱡᱟᱭᱜᱟ ᱠᱚᱨᱮ ᱱᱟᱦᱟᱜ ᱡᱟᱦᱟᱸ ᱛᱤᱱᱟᱹᱜ ᱯᱷᱮᱱᱥ ᱠᱚᱯᱮ ᱦᱮᱡ ᱞᱮᱱ ᱛᱟᱵᱚᱣᱟ, ᱡᱚᱛᱚ ᱜᱮᱯᱮ ᱠᱩᱞᱤ ᱤᱫᱤ ᱠᱤᱫᱤᱧ ᱛᱟᱵᱚᱣᱟ, ᱚᱱᱟ ᱠᱚ ᱟᱹᱰᱤ ᱟᱹᱰᱤ ᱥᱟᱨᱦᱟᱣ ᱛᱟᱵᱚᱱ᱾ ᱡᱟᱦᱟᱸ ᱛᱤᱱᱟᱹᱜ ᱧᱟᱯᱟᱢ ᱞᱮᱱᱟ ᱯᱮ, ᱡᱟ ᱫᱟᱫᱟ ᱪᱮᱫᱟᱜ ᱵᱞᱚᱜᱥ ᱫᱚ ᱵᱟᱢ ᱵᱮᱱᱟᱣᱮᱫᱼᱟ, ᱱᱚᱣᱟ ᱱᱟᱦᱟᱜ ᱵᱟᱲᱟᱭ ᱥᱟᱱᱟ ᱠᱮᱫ ᱯᱮᱭᱟ᱾ ᱟᱫᱚ ᱱᱟᱦᱟᱜ ᱡᱟᱦᱟᱸ ᱛᱤᱱᱟᱹᱜ ᱯᱮ ᱵᱟᱲᱟᱭ ᱠᱮᱫ ᱛᱟᱵᱚ ᱩᱱᱠᱩ ᱢᱟ ᱴᱷᱤᱠ ᱜᱮᱭᱟ, ᱟᱨ ᱡᱟᱦᱟᱸ ᱠᱚ ᱱᱟᱦᱟᱜ ᱵᱟᱯᱮ ᱵᱟᱲᱟᱭ ᱟᱠᱟᱫ ᱩᱱᱠᱩ ᱱᱟᱦᱟᱜ ᱪᱤᱱᱛᱟᱹ ᱨᱮ ᱢᱮᱱᱟᱜ ᱯᱮᱭᱟ, ᱫᱟᱫᱟ ᱵᱞᱚᱜᱥ ᱪᱮᱫᱟᱜ ᱵᱟᱭ ᱟᱹᱜᱩᱭᱟ, ᱦᱮᱸ ᱪᱮ? ᱟᱫᱚ ᱠᱟᱨᱚᱱ ᱫᱚ ᱱᱤᱭᱟᱹ ᱜᱮ ᱱᱟᱦᱟᱜ ᱛᱟᱵᱚᱱ, ᱡᱟᱹᱯᱤᱫ ᱟᱹᱰᱤ ᱡᱳᱨ ᱦᱩᱭᱩᱜ ᱠᱟᱱᱟ, ᱥᱤᱧ ᱢᱟᱨᱥᱟᱞ ᱫᱚ ᱵᱞᱚᱜ ᱮᱰᱤᱴᱤᱝ ᱠᱚ ᱵᱟᱭ ᱥᱚᱢᱵᱷᱚᱵᱚᱜ ᱠᱟᱱᱟ, ᱟᱨ ᱛᱷᱟᱢᱵᱱᱮᱞ ᱵᱮᱱᱟᱣ ᱠᱚᱦᱚᱸ ᱱᱟᱥᱮᱱᱟᱜ ᱴᱟᱭᱤᱢ ᱮ ᱤᱫᱤ ᱜᱮᱭᱟ ᱛᱚ, ᱟᱫᱚ ᱚᱱᱟ ᱠᱷᱟᱹᱛᱤᱨ ᱱᱟᱦᱟᱜ ᱵᱞᱚᱜ ᱛᱟᱵᱚᱱ ᱵᱟᱝ ᱦᱤᱡᱩᱜ ᱠᱟᱱᱟ᱾ ᱛᱚ ᱪᱮᱥᱴᱟᱭᱟᱵᱚᱱ ᱱᱟᱦᱟᱜ ᱠᱚᱱᱴᱤᱱᱤᱭᱩ ᱟᱹᱜᱩ ᱨᱮᱱᱟᱜ᱾ ᱛᱚ ᱛᱮᱦᱮᱧ ᱛᱟᱵᱚ ᱫᱚ ᱱᱟᱦᱟᱜ 18 ᱛᱟᱹᱨᱤᱠᱷ ᱦᱩᱭᱩᱜ ᱠᱟᱱᱟ᱾ ᱟᱨ ᱟᱞᱮ ᱥᱮᱫ ᱦᱚᱸ, ᱛᱟᱨᱯᱚᱨᱮ ᱩᱲᱤᱥᱥᱟ ᱥᱮᱫ ᱦᱚᱸ ᱢᱤᱫᱴᱟᱝ ᱠᱷᱚᱵᱚᱨ ᱯᱟᱥᱱᱟᱣ ᱠᱟᱱᱟ ᱡᱮ ᱠᱩᱢᱵᱽᱲᱩ ᱟᱹᱰᱤ ᱡᱳᱨ ᱠᱚ ᱫᱟᱬᱟᱱ ᱠᱟᱱᱟ, ᱦᱮᱸ ᱪᱮ? ᱟᱫᱚ ᱚᱱᱟ ᱠᱚ ᱱᱟᱥᱮᱱᱟᱜ ᱪᱤᱱᱛᱟᱹ ᱫᱷᱟᱨᱟ ᱦᱚᱸ ᱵᱩᱡᱷᱟᱹᱜ ᱠᱟᱱ ᱜᱮᱭᱟ, ᱟᱵᱚ ᱢᱟ ᱵᱟᱦᱨᱮ ᱨᱮᱵᱚᱱ ᱛᱟᱦᱮᱱ ᱠᱟᱱᱟ᱾ ᱟᱫᱚ ᱪᱟᱸᱫᱚ ᱵᱚᱸᱜᱟ ᱴᱷᱮᱱ ᱵᱚᱱ ᱱᱤᱭᱟᱹ ᱱᱮᱦᱚᱨᱚᱜᱼᱟ ᱡᱮ ᱟᱵᱚ ᱟᱹᱛᱩ ᱠᱚ ᱥᱮᱱ ᱫᱚ ᱟᱞᱚ ᱠᱚ ᱦᱤᱡᱩᱜ ᱢᱟ ᱠᱩᱢᱵᱽᱲᱩ ᱠᱚ, ᱦᱮᱸ ᱪᱮ? ᱟᱨ ᱛᱟᱵᱚᱱ ᱱᱟᱦᱟᱜ ᱴᱷᱤᱠ ᱜᱮᱭᱟ, ᱟᱹᱰᱤᱜᱟᱱ ᱱᱚᱝᱠᱟ ᱜᱮ ᱠᱷᱚᱵᱚᱨ ᱠᱚ ᱟᱹᱰᱤᱜᱟᱱ ᱞᱟᱹᱭ ᱥᱟᱱᱟ ᱠᱟᱱ ᱜᱮᱭᱟ, ᱟᱹᱰᱤᱜᱟᱱ ᱢᱟᱱᱮ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ, ᱡᱟᱦᱟᱸ ᱠᱚ ᱚᱱᱟ ᱵᱟᱨᱮᱛᱮ ᱨᱚᱲ ᱥᱟᱱᱟ ᱠᱟᱱ ᱜᱮᱭᱟ, ᱠᱤᱱᱛᱩ ᱟᱫᱚ ᱚᱱᱟ ᱴᱟᱭᱤᱢ ᱦᱚᱸ ᱵᱟᱵᱚᱱ ᱧᱟᱢᱮᱜᱼᱟ, ᱦᱮᱸ ᱪᱮ? ᱟᱫᱚ ᱱᱤᱛᱚᱜ ᱦᱚᱸ ᱛᱟᱵᱚᱱ ᱤᱧ ᱫᱚ ᱱᱟᱦᱟᱜ ᱤᱧ ᱦᱚᱨᱚᱵᱚᱨᱚ, ᱯᱩᱨᱟᱹ ᱦᱚᱨᱚᱵᱚᱨᱚ ᱨᱮ ᱢᱤᱱᱟᱹᱧᱟ᱾ ᱢᱟᱱᱮ ᱱᱟᱦᱟᱜ ᱱᱤᱛᱚᱜ ᱥᱮᱛᱟᱜ ᱛᱩᱯᱩ ᱯᱷᱟᱨᱪᱟ ᱦᱩᱭ ᱠᱟᱱᱟ, ᱱᱤᱛᱚᱜ ᱫᱚ ᱱᱟᱦᱟᱜ ᱛᱩᱯᱩ ᱯᱷᱟᱨᱪᱟ ᱵᱟᱲᱟ ᱠᱟᱛᱮ ᱱᱟᱦᱟᱜ ᱱᱤᱛᱚᱜ ᱫᱚ ᱟᱫᱚ ᱞᱚᱜᱚᱱ ᱦᱩᱭᱩᱜ ᱠᱟᱱᱟ᱾ ᱟᱹᱰᱤᱜᱟᱱ ᱵᱞᱚᱜ ᱨᱮᱱᱟᱜ ᱫᱮᱠᱷᱟᱣ ᱨᱮᱱᱟᱜ ᱛᱟᱦᱮᱸ ᱠᱟᱱᱟ, ᱠᱤᱱᱛᱩ ᱱᱟᱦᱟᱜ ᱵᱟᱹᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ? ᱟᱫᱚ ᱱᱤᱛᱚᱜ ᱫᱚ ᱫᱟᱠᱟᱧ ᱡᱚᱢ ᱛᱟᱵᱚᱣᱟ᱾ ᱥᱮᱛᱟᱜ ᱫᱚ ᱦᱟᱸᱜ, ᱛᱮᱦᱮᱧ ᱫᱚ ᱥᱮᱛᱟᱜ ᱠᱷᱚᱱᱟᱜ ᱯᱩᱨᱟᱹ ᱚᱱᱟ ᱵᱟᱹᱦᱩ ᱱᱟᱦᱟᱜ ᱪᱮᱫ ᱠᱚ ᱞᱟᱹᱭᱟ, ᱢᱩᱡ ᱟᱲᱟᱜ ᱮ ᱥᱤᱫ ᱟᱹᱜᱩ ᱞᱮᱜᱼᱟ, ᱦᱮᱸ ᱪᱮ? ᱟᱫᱚ ᱚᱱᱟ ᱱᱟᱦᱟᱜ ᱥᱟᱞᱟᱧ ᱜᱚᱲᱚᱣᱟᱫᱮᱭᱟ᱾ ᱥᱟᱞᱟ ᱵᱟᱲᱟ ᱠᱟᱛᱮ ᱱᱟᱦᱟᱜ ᱱᱤᱛᱚᱜ ᱫᱚ ᱛᱩᱯᱩ ᱯᱷᱟᱨᱪᱟ ᱦᱩᱭ ᱠᱟᱱᱟ᱾ ᱟᱨ ᱱᱤᱛᱚᱜ ᱫᱚ ᱱᱟᱦᱟᱜ ᱚᱱᱟ ᱢᱩᱡ ᱟᱲᱟᱜ ᱥᱟᱞᱟᱜ ᱜᱮ ᱱᱟᱦᱟᱜ ᱫᱟᱠᱟ ᱯᱞᱮᱴ ᱤᱢᱟᱹᱧᱟ᱾ ᱚᱠᱟᱭᱮᱱᱟᱭ? ᱫᱟᱠᱟᱧ ᱞᱩᱣᱟᱢ ᱞᱟᱜᱟᱱ ᱫᱚ᱾ ᱱᱩᱭ ᱛᱟᱨᱟᱱ ᱛᱟᱵᱚᱱ ᱵᱟᱹᱦᱩ ᱫᱚ, ᱟᱫᱚ ᱱᱚᱛᱮ ᱨᱮ ᱱᱟᱦᱟᱜ ᱵᱟᱭᱤᱠ ᱛᱟᱵᱚᱱ ᱢᱮᱱᱟᱜᱼᱟ᱾ ᱟᱫᱚ ᱱᱚᱰᱮ ᱜᱮ ᱱᱟᱦᱟᱜ ᱫᱟᱠᱟᱧ ᱡᱚᱢ ᱜᱚᱫᱟ᱾ ᱛᱟᱵᱚᱱ ᱱᱟᱦᱟᱜ ᱵᱟᱹᱦᱩ ᱫᱚ ᱱᱟᱦᱟᱜ ᱱᱚᱛᱮ ᱨᱮ ᱡᱚᱜ ᱯᱷᱟᱨᱪᱟᱭᱮᱫᱼᱟ, ᱱᱚᱰᱮ ᱱᱟᱦᱟᱜ ᱫᱟᱠᱟᱭ ᱮᱢᱟᱹᱧ ᱞᱟᱹᱜᱤᱫ᱾ ᱟᱨ ᱛᱟᱵᱚᱱ ᱱᱟᱦᱟᱜ ᱩᱛᱩ ᱱᱟᱦᱟᱜ ᱤᱧ ᱫᱮᱠᱷᱟᱣ ᱟᱯᱮ ᱛᱟᱵᱚᱱ ᱞᱟᱹᱜᱤᱫ ᱱᱟᱦᱟᱜ᱾ ᱱᱚᱜᱼᱚᱭ ᱛᱟᱨᱟᱱ ᱢᱩᱡ ᱟᱲᱟᱜ ᱨᱟᱥᱮ, ᱢᱩᱡ ᱟᱲᱟᱜ ᱟᱨ ᱵᱤᱞᱟᱹᱛᱤ ᱢᱮᱥᱟ ᱟᱠᱟᱫ ᱥᱮ ᱵᱟᱝ? ᱦᱳᱭ᱾ ᱴᱷᱤᱠ ᱜᱮᱭᱟ, ᱛᱟᱵᱚᱱ ᱱᱟᱦᱟᱜ ᱱᱚᱣᱟ ᱥᱟᱞᱟᱜ ᱡᱚᱢ ᱦᱩᱭᱩᱜᱼᱟ᱾ ᱟᱨ ᱟᱹᱰᱤ ᱫᱤᱱ ᱯᱚᱨᱮ ᱱᱟᱦᱟᱜ ᱢᱩᱡ ᱟᱲᱟᱜ ᱧᱟᱢᱚᱜ ᱠᱟᱱᱟ, ᱦᱮᱸ ᱪᱮ? ᱟᱫᱚ ᱵᱟᱦᱨᱮ ᱠᱚᱨᱮ ᱢᱟ ᱛᱟᱵᱚᱱ ᱱᱟᱦᱟᱜ ᱟᱞᱮ ᱢᱟ ᱫᱤᱱ ᱜᱮ ᱡᱤᱞ ᱜᱮ ᱦᱟᱹᱠᱩ ᱜᱮᱞᱮ ᱡᱚᱢ ᱵᱟᱲᱟᱭᱟ ᱥᱮ, ᱟᱫᱚ ᱚᱱᱟᱛᱮ ᱱᱟᱦᱟᱜ ᱢᱤᱫ ᱫᱤᱱ ᱫᱚ ᱱᱟᱦᱟᱜ ᱟᱫᱚ ᱢᱟᱲᱟᱝ ᱫᱷᱟᱣ ᱤᱧ ᱦᱮᱡ ᱮᱱ ᱫᱚ, ᱩᱱ ᱡᱚᱠᱷᱚᱱ ᱫᱚ ᱱᱟᱦᱟᱜ ᱵᱟᱹᱦᱩ ᱱᱟᱦᱟᱜ ᱵᱚᱦᱲᱟᱜᱩᱲᱟᱹ ᱠᱷᱚᱱᱟᱜ ᱠᱟᱹᱥᱤ ᱡᱤᱞᱤᱧ ᱟᱹᱜᱩ ᱛᱚᱨᱟ ᱟᱫᱮ ᱛᱟᱦᱮᱸᱫ᱾ ᱟᱫᱚ ᱟᱡ ᱦᱚᱸ ᱡᱚᱢ ᱵᱟᱲᱟ ᱦᱚᱪᱚ ᱦᱩᱭᱱᱟ᱾ ᱟᱨ ᱦᱚᱞᱟ ᱦᱚᱸ ᱛᱟᱵᱚᱱ ᱦᱟᱹᱠᱩᱧ ᱟᱹᱜᱩ ᱞᱮᱫ ᱠᱚᱣᱟ, ᱟᱫᱚ ᱚᱱᱟᱛᱮ ᱱᱟᱦᱟᱜ ᱛᱮᱦᱮᱧ ᱫᱚ ᱟᱫᱚ ᱦᱚᱞᱟᱱᱟᱜ ᱥᱟᱨᱮᱡ ᱱᱟᱦᱟᱜ ᱦᱟᱹᱠᱩ ᱢᱮᱱᱟᱜ ᱠᱚᱜᱮᱭᱟ ᱱᱟᱦᱟᱜ, ᱯᱟᱞᱮ ᱱᱟᱦᱟᱜ ᱵᱟᱹᱦᱩᱭ ᱤᱢᱟᱹᱧ ᱠᱷᱟᱱ ᱱᱟᱦᱟᱜ ᱡᱚᱢ ᱛᱚᱨᱟ ᱠᱚ ᱦᱩᱭᱩᱜᱼᱟ᱾ ᱟᱨ ᱛᱟᱵᱚᱱ ᱱᱟᱦᱟᱜ ᱯᱩᱨᱟᱹ ᱱᱚᱜᱼᱚᱭ ᱱᱟᱦᱟᱜ ᱫᱟᱠᱟᱭ ᱞᱩ ᱩᱛᱟᱹᱨ ᱟᱹᱫᱤᱧᱟ᱾ ᱫᱟᱜ ᱢᱟᱹᱰᱤ ᱜᱮ ᱱᱟᱦᱟᱜ ᱛᱮᱦᱮᱧ ᱫᱚᱵᱚᱱ ᱡᱚᱢᱮᱜᱼᱟ, ᱦᱮᱸ ᱪᱮ? ᱦᱚᱞᱟ ᱫᱚ ᱟᱹᱭᱩᱵ ᱵᱚᱱ ᱪᱮᱫ ᱤᱧ ᱞᱟᱹᱭᱟ, ᱨᱚᱦᱚᱲ ᱫᱟᱠᱟ ᱧᱚᱜ ᱞᱮᱭᱟ ᱵᱚᱱ, ᱰᱷᱟᱞᱠᱟ ᱰᱷᱩᱢᱵᱟᱹᱜ, ᱦᱮᱸ ᱪᱮ? ᱟᱨ ᱚᱱᱮ ᱱᱟᱦᱟᱜ ᱤᱧ ᱞᱟᱹᱭ ᱠᱮᱫ ᱛᱟᱵᱚ ᱫᱚ, ᱦᱚᱞᱟᱱᱟᱜ ᱥᱟᱨᱮᱡ ᱦᱟᱹᱠᱩ ᱱᱟᱦᱟᱜ ᱱᱚᱣᱟ ᱫᱚ, ᱟᱨ ᱱᱚᱣᱟ ᱫᱚ ᱱᱟᱦᱟᱜ ᱢᱩᱡ ᱟᱲᱟᱜ, ᱟᱨ ᱮᱴᱟᱜ ᱜᱮ ᱱᱟᱦᱟᱜ ᱡᱚᱢ ᱦᱩᱭᱩᱜᱼᱟ ᱱᱤᱛᱚᱜ ᱫᱚ᱾ ᱴᱷᱤᱠ ᱜᱮᱭᱟ ᱛᱟᱵᱚᱱ, ᱟᱫᱚ ᱤᱧ ᱫᱩᱧ ᱡᱚᱢ ᱧᱚᱜ ᱞᱮᱜᱮ ᱛᱟᱵᱚᱱ, ᱟᱨ ᱞᱚᱜᱚᱱ ᱱᱟᱦᱟᱜ ᱡᱚᱢ ᱩᱴᱷᱟᱹᱣ ᱛᱚᱨᱟ ᱜᱮ ᱱᱟᱦᱟᱜ ᱵᱚᱱ ᱩᱰᱩᱠᱚᱜᱼᱟ ᱨᱮᱰᱤ ᱵᱟᱲᱟ ᱠᱟᱛᱮ, ᱦᱮᱸ ᱪᱮ? ᱟᱫᱚ ᱛᱟᱵᱚᱱ ᱱᱤᱛᱚᱜ ᱫᱚ ᱯᱩᱨᱟᱹ ᱫᱟᱠᱟ ᱡᱚᱢ ᱨᱮᱰᱤ ᱦᱩᱭᱱᱟ, ᱯᱩᱨᱟᱹ ᱠᱚᱢᱯᱞᱤᱴ᱾ ᱟᱨ ᱛᱟᱵᱚᱱ ᱱᱟᱦᱟᱜ ᱱᱚᱛᱮ ᱨᱮ ᱵᱟᱹᱦᱩ ᱱᱟᱦᱟᱜ ᱥᱟᱢᱟᱱ ᱠᱚ ᱩᱰᱩᱠ ᱟᱠᱟᱫ ᱛᱮ ᱱᱟᱦᱟᱜ ᱮ ᱛᱟᱺᱜᱤ ᱟᱠᱟᱫ ᱫᱤᱧᱟ᱾ ᱟᱨ ᱥᱟᱢᱵᱟᱣ ᱢᱮ ᱚᱱᱟ ᱠᱚ, ᱚᱱᱟ ᱠᱚ ᱛᱟᱵᱚᱱ ᱱᱟᱦᱟᱜ ᱥᱟᱢᱟᱱ ᱠᱚ ᱛᱟᱵᱚᱱ, ᱦᱮᱸ ᱪᱮ? ᱤᱭᱟᱹ ᱠᱚ, ᱱᱚᱣᱟ ᱫᱚ ᱥᱮᱞᱯᱷᱤ ᱥᱴᱤᱠ, ᱱᱚᱣᱟ ᱫᱚ ᱥᱤᱛᱩᱝ ᱫᱤᱱ ᱩᱫᱽᱜᱟᱹᱨ ᱛᱮ ᱦᱚᱲᱢᱚ ᱠᱚ ᱰᱟᱱᱰᱟᱱ ᱥᱚᱣᱟ ᱥᱮ, ᱟᱫᱚ ᱱᱚᱜᱼᱚ ᱱᱟ ᱠᱚ ᱛᱮᱵᱚᱱ ᱫᱟᱯᱟᱞ ᱧᱚᱜ ᱠᱟᱜᱼᱟ, ᱚᱱᱟ ᱰᱟᱱ ᱥᱚ ᱠᱚᱫᱚ, ᱰᱟᱱᱰᱟᱱ ᱥᱚ ᱠᱚᱫᱚ᱾ ᱟᱨ ᱱᱚᱣᱟ ᱫᱚ ᱱᱟᱦᱟᱜ ᱴᱚᱨᱪ ᱠᱟᱱ ᱛᱟᱵᱚᱱᱟ, ᱚᱱᱟ ᱴᱚᱨᱪ ᱤᱭᱟᱹ ᱨᱮ ᱦᱟᱛᱟᱣ ᱦᱩᱭ ᱠᱟᱱᱟ, ᱯᱨᱳᱜᱨᱟᱢ ᱨᱮᱜᱮ ᱦᱟᱛᱟᱣ ᱦᱩᱭ ᱠᱟᱱᱟ᱾ ᱟᱨ ᱱᱚᱛᱮ ᱵᱨᱟᱥ ᱠᱚ ᱢᱮᱱᱟᱜᱼᱟ ᱱᱟᱦᱟᱜ᱾ ᱟᱨ ᱨᱟᱵᱟᱝ ᱱᱟᱥᱮ ᱱᱟᱥᱮ ᱵᱩᱡᱷᱟᱹᱜ ᱠᱟᱱ ᱜᱮᱭᱟ, ᱴᱩᱯᱨᱤ ᱦᱚᱸ ᱱᱟᱦᱟᱜ ᱥᱟᱢᱵᱟᱣ ᱛᱚᱨᱟ ᱠᱟᱜ ᱦᱩᱭᱩᱜ ᱜᱮᱭᱟ᱾ ᱟᱨ ᱪᱮᱫ ᱠᱚᱢ ᱞᱟᱹᱭᱮᱜᱼᱟ? ᱪᱮᱫ ᱦᱚᱸ ᱵᱟᱝ, ᱱᱚᱣᱟ ᱨᱮᱫᱚ ᱡᱤᱞᱟᱹᱯᱤ ᱢᱮᱱᱟᱜᱼᱟ᱾ ᱡᱟᱦᱟᱱᱟᱜ ᱠᱚ ᱵᱟᱢ ᱞᱟᱹᱭᱟ? ᱡᱟᱦᱟᱱᱟᱜ ᱪᱮᱫ ᱤᱧ ᱞᱟᱹᱭᱟ? ᱪᱮᱫ ᱦᱚᱸ ᱵᱟᱝ᱾ ᱡᱟᱦᱟᱱᱟᱜ ᱜᱮ ᱞᱟᱹᱭ ᱢᱮᱥᱮ᱾ ᱪᱮᱫ ᱤᱧ ᱞᱟᱹᱭᱟ ᱟᱫᱚ? ᱪᱟᱞᱟᱜ ᱢᱮ ᱟᱢ᱾ ᱛᱤᱨᱮᱢ ᱪᱟᱞᱟᱜ ᱠᱟᱱᱟ? ᱟᱨ ᱪᱮᱫ ᱠᱚ? ᱟᱨ ᱪᱮᱫ ᱦᱚᱸ ᱵᱟᱝ᱾ ᱪᱮᱫ ᱞᱮᱠᱟ ᱢᱮᱱᱟᱢᱟ? ᱵᱮᱥ ᱜᱮ᱾ ᱵᱮᱥ ᱜᱮ᱾ ᱦᱳᱭ᱾ ᱟᱫᱚ ᱴᱷᱤᱠ ᱜᱮᱭᱟ ᱛᱟᱵᱚᱱ, ᱱᱚᱣᱟ ᱠᱚ ᱡᱚᱛᱚ ᱥᱟᱢᱵᱟᱣ ᱨᱮᱰᱤᱭᱟᱹᱧ ᱠᱟᱱᱟ, ᱟᱨ ᱱᱚᱣᱟ ᱠᱚ ᱥᱟᱢᱵᱟᱣ ᱨᱮᱰᱤ ᱠᱟᱛᱮ ᱱᱟᱦᱟᱜ ᱤᱧ ᱛᱟᱵᱚᱱ ᱡᱟᱢᱟ ᱯᱮᱱᱴ ᱠᱚᱧ ᱦᱚᱨᱚᱜ ᱧᱚᱜᱟ ᱟᱨ ᱵᱚᱱ ᱩᱰᱩᱠᱚᱜᱼᱟ, ᱦᱮᱸ ᱪᱮ? ᱱᱚᱣᱟ ᱪᱮᱫ ᱥᱟᱵᱚᱱ ᱚᱠᱚᱭᱟᱜ? ᱱᱚᱣᱟ ᱫᱚ ᱤᱭᱟᱹ ᱥᱟᱵᱚᱱ ᱠᱟᱱᱟ, ᱞᱩᱜᱽᱲᱤ ᱥᱟᱵᱚᱱ᱾ ᱚᱱᱠᱟᱱᱟᱜ? ᱥᱟᱱᱞᱟᱭᱤᱴ᱾ ᱥᱟᱱᱞᱟᱭᱤᱴ, ᱱᱚᱣᱟ ᱞᱟᱭᱤᱴ ᱚᱠᱟ ᱦᱤᱞᱳᱜ ᱤᱧ ᱦᱟᱛᱟᱣ ᱠᱮᱫ, ᱤᱱᱟᱹ ᱦᱤᱞᱳᱜ ᱤᱧ ᱦᱟᱛᱟᱣ ᱞᱮᱫᱼᱟ ᱚᱱᱟ ᱫᱚ᱾ ᱟᱫᱚ ᱥᱟᱨᱟᱯ ᱠᱚᱧ ᱦᱟᱛᱟᱣ ᱟᱠᱟᱫ, ᱚᱸᱰᱮ ᱱᱟᱦᱟᱜ ᱢᱮᱱᱟᱜ ᱜᱮᱭᱟ᱾ ᱟᱨᱥᱤ ᱫᱚ ᱱᱟᱦᱟᱜ ᱵᱟᱹᱧ ᱤᱫᱤᱭᱟ, ᱟᱨᱥᱤ ᱫᱚ᱾ ᱥᱟᱱᱞᱟᱭᱤᱴ ᱟᱨ ᱢᱩᱱᱞᱟᱭᱤᱴ᱾ ᱦᱳᱭ, ᱚᱱᱟ ᱫᱚ ᱚᱸᱰᱮ ᱥᱟᱢᱵᱟᱣ ᱢᱮ᱾ ᱤᱱᱟᱹ ᱯᱚᱨᱮ? ᱛᱟᱨᱯᱚᱨᱮ ᱡᱩᱞᱩᱯ᱾ ᱚᱱᱟ ᱦᱚᱸ ᱚᱸᱰᱮ ᱜᱮ ᱥᱟᱢᱵᱟᱣ ᱢᱮ, ᱡᱩᱞᱩᱯ ᱠᱚ ᱦᱩᱭᱩᱜ ᱠᱚ᱾ ᱟᱨ ᱴᱩᱯᱨᱤ ᱚᱸᱰᱮ ᱜᱮ ᱥᱟᱢᱵᱟᱣ ᱢᱮ, ᱵᱟᱱᱟᱨ ᱦᱚᱴᱚᱜ ᱨᱮᱱᱟᱜ ᱫᱚ᱾ ᱚᱱᱟ ᱫᱚ